ᱟᱨ ᱱᱚᱣᱟ ᱢᱚᱥᱞᱟ ᱠᱚᱥᱟ ᱠᱚᱥᱟ ᱛᱮ ᱮᱛᱚ ᱥᱚᱸᱫᱷᱟᱲ ᱜᱮ ᱥᱚ ᱠᱟᱱᱟ ᱥᱮ, ᱢᱟᱱᱮ ᱪᱚᱸᱫᱟ ᱪᱚᱸᱫᱟ ᱛᱮᱜᱮ ᱯᱩᱨᱟᱹ ᱩᱞᱤ ᱫᱟᱜ ᱠᱚ ᱩᱰᱩᱠᱚᱜ ᱠᱟᱱᱟ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ ᱟᱨ ᱥᱟᱹᱜᱩᱱ ᱱᱟᱣᱟ ᱥᱮᱨᱢᱟ᱾ ᱛᱮᱦᱮᱧ ᱫᱚ ᱦᱩᱭᱩᱜ ᱠᱟᱱᱟ ᱱᱟᱣᱟ ᱥᱮᱨᱢᱟ ᱨᱮᱱᱟᱜ ᱯᱩᱭᱞᱩ ᱫᱤᱱ ᱟᱨ ᱱᱚᱜᱼᱚᱭ ᱥᱮᱛᱟᱜ ᱥᱮᱛᱟᱜ ᱵᱷᱤᱰᱤᱭᱳ ᱮᱛᱚᱦᱚᱵ ᱟᱠᱟᱫᱟᱹᱧ᱾ ᱮᱠᱫᱚᱢ ᱡᱟᱥᱴ ᱡᱟᱹᱯᱤᱫ ᱠᱷᱚᱱ ᱵᱮᱨᱮᱫ ᱟᱠᱟᱱᱟᱞᱮ ᱠᱤᱪᱷᱩ ᱜᱷᱟᱹᱲᱤᱡ ᱞᱟᱦᱟᱨᱮ ᱟᱨ ᱵᱮᱨᱮᱫ ᱥᱟᱶ ᱛᱟᱨᱟ ᱜᱮ ᱵᱷᱤᱰᱤᱭᱳ ᱮᱛᱚᱦᱚᱵ ᱦᱩᱭ ᱠᱟᱹᱧ᱾ ᱟᱨ ᱱᱚᱜᱼᱚᱭ ᱧᱮᱞ ᱛᱟᱵᱚᱱ ᱯᱮ, ᱪᱤᱠᱟᱹᱭᱟ ᱵᱤᱴᱤ ᱟᱨ ᱟᱡ ᱫᱟᱫᱟ ᱠᱷᱮᱞᱮᱜᱼᱟ ᱠᱤᱱ ᱱᱚᱰᱮ᱾ ᱟᱨ ᱱᱩᱭ ᱢᱚᱱᱚ ᱟᱹᱜᱩ ᱠᱮᱜᱼᱟᱭ ᱢᱤᱫᱴᱟᱝ ᱡᱤᱱᱤᱥ, ᱚᱱᱟ ᱫᱮᱠᱷᱟᱭ ᱯᱮᱭᱟᱹᱧ ᱱᱟᱦᱟᱜ᱾ ᱱᱤᱛᱚᱜ ᱜᱮ ᱟᱹᱜᱩ ᱠᱟᱭ, ᱡᱚᱠᱷᱚᱱ ᱜᱮᱫᱟᱹᱧ ᱱᱟ ᱛᱚᱠᱷᱚᱱ ᱫᱮᱠᱷᱟ ᱯᱮᱭᱟᱹᱧ ᱱᱟᱦᱟᱜ᱾ ᱛᱮᱦᱮᱧ ᱱᱟᱣᱟ ᱥᱮᱨᱢᱟ ᱨᱮ ᱥᱯᱮᱥᱟᱞ ᱢᱮᱱᱩ ᱦᱩᱭᱩᱜ ᱞᱟᱹᱜᱤᱫ ᱱᱟᱦᱟᱜ᱾ ᱛᱚ ᱱᱤᱛᱚᱜ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱵᱩᱡᱷᱟᱹᱣ ᱫᱟᱲᱮᱭᱟᱜ ᱯᱮ ᱪᱮᱫ ᱦᱩᱭᱩᱜ ᱞᱟᱹᱜᱤᱫ᱾ ᱟᱨ ᱚᱲᱟᱜ ᱨᱮᱱᱟᱜ ᱠᱟᱹᱢᱤ ᱠᱚ ᱪᱮᱫ ᱦᱚᱸ ᱟᱹᱣᱨᱤ ᱦᱩᱭᱩᱜ ᱛᱟᱞᱮᱭᱟ, ᱡᱟᱥᱴ ᱡᱟᱹᱯᱤᱫ ᱠᱷᱚᱱ ᱵᱮᱨᱮᱫ ᱟᱠᱟᱱᱟᱞᱮ᱾ ᱟᱨ ᱱᱩᱭ ᱵᱷᱳᱨ ᱵᱷᱳᱨ ᱛᱮᱜᱮ ᱵᱮᱨᱮᱫ ᱠᱟᱛᱮ ᱥᱮᱱ ᱞᱮᱱ ᱛᱟᱦᱮᱸᱫ ᱫᱚᱠᱟᱱ ᱨᱮ, ᱫᱚᱠᱟᱱ ᱠᱷᱚᱱ ᱟᱹᱜᱩ ᱛᱟᱨᱟ ᱟᱠᱟᱫ᱾ ᱛᱚ ᱪᱚᱸᱫᱟ ᱵᱟᱥᱟᱝ ᱠᱚ ᱦᱩᱭᱩᱜᱼᱟ ᱱᱟᱦᱟᱜ᱾ ᱟᱨ ᱱᱚᱜᱼᱚᱭ ᱧᱮᱞ ᱛᱟᱵᱚᱱ ᱯᱮ, ᱠᱷᱮᱞᱮᱜᱼᱟᱭ᱾ ᱛᱤᱱᱟᱹᱜ ᱢᱚᱡᱟ ᱵᱩᱡᱷᱟᱹᱜᱼᱟ᱾ ᱱᱚᱝᱠᱟ ᱢᱟᱱᱮ ᱥᱚᱵ ᱥᱚᱢᱚᱭ ᱱᱩᱭ ᱥᱟᱞᱟᱜ ᱠᱷᱮᱞ ᱦᱩᱭᱩᱜᱼᱟ, ᱛᱟᱦᱞᱮ ᱫᱚ ᱱᱩᱭ ᱟᱹᱰᱤ ᱪᱚᱨᱚᱠ ᱵᱩᱡᱷᱟᱹᱜᱼᱟ᱾ ᱱᱟ? ᱱᱟ ᱢᱟ? ᱟᱨ ᱠᱤᱪᱷᱩ ᱫᱤᱱ ᱯᱚᱨ ᱵᱞᱚᱜ ᱱᱟ ᱢᱟ? ᱟᱨ ᱠᱤᱪᱷᱩ ᱫᱤᱱ ᱯᱚᱨ ᱱᱩᱭ ᱦᱚᱸ ᱵᱞᱚᱜ ᱵᱮᱱᱟᱭᱟ, ᱟᱡ ᱫᱟᱫᱟ ᱞᱟᱹᱭᱮᱜᱼᱟ᱾ ᱠᱷᱮᱞ ᱢᱮ, ᱱᱩᱭ ᱥᱟᱞᱟᱜ ᱠᱷᱮᱞ ᱢᱮ᱾ ᱟᱫᱚ ᱵᱟᱢ ᱵᱮᱨᱮᱫᱟᱢ? ᱳ, ᱡᱷᱚᱛᱚ ᱢᱮᱛᱟ ᱠᱚᱢᱮ ᱥᱟᱹᱜᱩᱱ ᱱᱟᱣᱟ ᱥᱮᱨᱢᱟ᱾ ᱞᱟᱹᱭ ᱢᱮ, ᱞᱟᱹᱭ ᱢᱮ᱾ ᱥᱟᱹᱜᱩᱱ ᱱᱟᱣᱟ ᱥᱮᱨᱢᱟ᱾ ᱦᱮᱸ᱾ ᱱᱚᱜᱼᱚᱭ ᱱᱟᱣᱟ ᱥᱮᱨᱢᱟ ᱥᱯᱮᱥᱟᱞ ᱪᱮᱫ ᱦᱩᱭᱩᱜ ᱠᱟᱱᱟ? ᱪᱮᱫ ᱞᱟᱹᱭ ᱛᱟᱵᱚᱱ ᱯᱮ ᱥᱮ, ᱧᱮᱞᱛᱮ ᱪᱤᱱᱦᱟᱹ ᱫᱟᱲᱮᱭᱟᱜ ᱠᱟᱱᱟ ᱯᱮ? ᱱᱚᱣᱟ ᱛᱩᱞ ᱢᱮ, ᱛᱟᱦᱞᱮ ᱵᱩᱡᱷᱟᱹᱜᱼᱟ᱾ ᱟᱨ ᱜᱮᱫᱮᱜᱼᱟ, ᱧᱮᱞ ᱛᱟᱵᱚᱱ ᱯᱮ᱾ ᱵᱟᱯ ᱨᱮ, ᱯᱩᱨᱟᱹ ᱞᱚᱠ ᱞᱚᱠᱚᱜ ᱠᱟᱱᱟ᱾ ᱱᱟᱣᱟ ᱥᱮᱨᱢᱟ ᱥᱯᱮᱥᱟᱞ ᱦᱩᱭᱩᱜ ᱠᱟᱱᱟ᱾ ᱟᱨ ᱱᱚᱜᱼᱚᱭ ᱱᱤᱛᱚᱜ ᱥᱩᱠᱨᱤ ᱡᱤᱞ᱾ ᱱᱩᱭ ᱫᱚ ᱜᱮᱫ ᱪᱷᱩᱴᱟᱹᱣ ᱠᱟᱱᱟ᱾ ᱪᱚᱸᱫᱟ ᱦᱚᱲ ᱫᱚ ᱟᱞᱜᱟ, ᱜᱮᱫ ᱦᱚᱲ ᱟᱞᱜᱟ ᱟᱨ ᱡᱚᱢ ᱦᱚᱲ ᱫᱚ ᱟᱞᱜᱟ᱾ ᱛᱚ ᱱᱚᱜᱼᱚᱭ ᱜᱮᱫ ᱪᱷᱩᱴᱟᱹᱣ ᱠᱟᱱ ᱛᱟᱞᱮ, ᱮᱠᱫᱚᱢ ᱥᱤᱵᱤᱞ ᱜᱮ ᱧᱮᱞᱚᱜ ᱠᱟᱱᱟ᱾ ᱱᱤᱛ ᱜᱮ ᱡᱚᱢ ᱥᱟᱱᱟ ᱠᱟᱱᱟ ᱥᱮ? ᱛᱚ ᱜᱮᱫᱮᱫ ᱛᱟᱦᱮᱱᱟ, ᱧᱮᱞ ᱠᱮᱜᱼᱟ ᱯᱮ, ᱩᱱᱤ ᱦᱩᱰᱤᱧ, ᱢᱮᱱᱠᱷᱟᱱ ᱵᱟᱭ ᱫᱟᱞ ᱞᱮ᱾ ᱤᱥ᱾ ᱰᱷᱟᱢᱚ ᱰᱷᱟᱢᱚ ᱠᱩᱴᱤ ᱠᱚᱨᱟᱭ ᱛᱟᱦᱮᱱᱟ, ᱚᱱᱟ ᱠᱷᱟᱹᱛᱤᱨ ᱛᱮ ᱜᱮᱫ ᱛᱮ᱾ ᱟᱫᱚ ᱤᱧ ᱫᱚ ᱱᱚᱝᱠᱟ ᱦᱩᱰᱤᱧ ᱦᱩᱰᱤᱧ ᱠᱟᱴᱟᱭ᱾ ᱟᱨ ᱟᱡ ᱫᱚ ᱜᱮᱫ ᱞᱮ ᱱᱚᱝᱠᱟ ᱥᱮᱬᱟ ᱥᱮᱬᱟ ᱯᱩᱨᱟᱹ᱾ ᱡᱚᱢ ᱵᱚᱞᱮ ᱫᱚ ᱱᱤᱭᱟᱹ ᱟᱫᱚ ᱡᱚᱢ ᱠᱟᱜᱼᱟ᱾ ᱱᱩᱱᱟᱹᱜ ᱥᱮᱬᱟ ᱥᱮᱬᱟ ᱢᱮᱱᱟᱜᱼᱟ᱾ ᱫᱤᱱ ᱢᱟᱨᱟᱝ ᱢᱟᱨᱟᱝ ᱛᱤᱱᱟᱹᱜ ᱜᱷᱟᱹᱲᱤᱡ ᱡᱚᱢ ᱡᱟᱣᱨᱟᱭᱟ, ᱢᱤᱫ ᱡᱚᱠᱷᱟᱢ ᱡᱚᱢᱟ ᱩᱱᱤ᱾ ᱢᱟᱱᱮ ᱩᱱᱤᱭᱟᱜ ᱞᱟᱹᱭ ᱦᱤᱥᱟᱹᱵ ᱛᱮ ᱱᱩᱱᱴᱩᱠᱩ ᱫᱚ ᱛᱤᱨᱮ ᱡᱚᱢ ᱡᱟᱣᱨᱟᱭ, ᱤᱧ ᱢᱤᱫᱴᱟᱝ ᱜᱮ ᱡᱚᱢᱟᱹᱧ ᱦᱟᱸᱜ᱾ ᱮᱱᱠᱷᱟᱱ ᱱᱚᱣᱟ ᱥᱮᱬᱟ ᱥᱮᱬᱟ ᱠᱩᱴᱤ ᱢᱚᱪᱟ ᱥᱟᱯᱷᱟ ᱪᱮᱫᱠᱟ ᱪᱚᱝ ᱵᱩᱡᱷᱟᱹᱜ ᱜᱮᱭᱟ, ᱚᱱᱟᱛᱮ ᱦᱩᱰᱤᱧ ᱦᱩᱰᱤᱧ ᱜᱮᱫ ᱤᱧ᱾ ᱯᱩᱨᱟᱹ ᱠᱷᱤᱫᱤᱨ ᱠᱷᱤᱫᱤᱨ ᱜᱮᱫ ᱤᱧ᱾ ᱛᱟᱦᱞᱮ ᱱᱚᱝᱠᱟ ᱦᱩᱰᱤᱧ ᱟᱹᱰᱤ ᱢᱚᱡᱟ ᱵᱩᱡᱷᱟᱹᱜᱼᱟ, ᱦᱩᱰᱤᱧ ᱦᱩᱰᱤᱧ᱾ ᱛᱚ ᱱᱚᱜᱼᱚᱭ ᱧᱮᱞ ᱛᱟᱵᱚᱱ ᱯᱮ, ᱯᱩᱨᱟᱹ ᱞᱚᱵᱽ ᱜᱮ ᱧᱮᱞᱚᱜ ᱠᱟᱱᱟ, ᱟᱯᱮ ᱦᱚᱸ ᱞᱚᱵᱽ ᱫᱮᱠᱷᱟᱭ ᱯᱮ᱾ ᱟᱨ ᱡᱟᱦᱟᱸᱭ ᱡᱩᱫᱤ ᱧᱮᱞᱟ ᱠᱚ ᱨᱮ, ᱥᱩᱠᱨᱤ ᱜᱮᱠᱚ ᱡᱚᱢᱮᱭᱟ ᱠᱚ, ᱥᱯᱮᱥᱟᱞᱤ᱾ ᱞᱟᱡ ᱠᱚ ᱦᱟᱹᱥᱩ ᱠᱟᱱᱟ᱾ ᱱᱟ, ᱱᱟ, ᱱᱚᱣᱟ ᱵᱷᱤᱰᱤᱭᱳ ᱧᱮᱞ ᱛᱮ ᱟᱨ 2 ᱫᱤᱱ ᱯᱚᱨᱮ ᱧᱮᱞᱟ ᱠᱚ ᱥᱮ, ᱛᱮᱦᱮᱧ ᱢᱟ ᱵᱟᱠᱚ ᱧᱮᱞ ᱫᱟᱲᱮᱭᱟᱜᱼᱟ ᱠᱚ᱾ ᱛᱚ ᱴᱷᱤᱠ ᱜᱮᱭᱟ, ᱱᱚᱜᱼᱚᱭ ᱧᱮᱞ ᱛᱟᱵᱚᱱ ᱯᱮ ᱯᱩᱨᱟᱹ᱾ ᱟᱨ ᱛᱮᱦᱮᱧᱟᱜ ᱡᱤᱞ ᱫᱚ ᱟᱹᱰᱤ ᱪᱚᱨᱚᱠ ᱟᱹᱜᱩ ᱟᱠᱟᱫ, ᱢᱟᱱᱮ ᱤᱛᱤᱞ ᱠᱷᱚᱱ ᱡᱟᱹᱥᱛᱤ ᱠᱷᱟᱹᱞᱤ ᱤᱭᱟᱹ ᱢᱮᱱᱟᱜᱼᱟ, ᱢᱟᱱᱮ ᱡᱤᱞ ᱢᱮᱱᱟᱜᱼᱟ, ᱥᱩᱠᱟᱹᱴ ᱥᱩᱠᱟᱹᱴ ᱡᱤᱞ ᱰᱷᱮᱨ ᱜᱮ ᱢᱮᱱᱟᱜᱼᱟ᱾ ᱢᱮᱥᱟ ᱢᱮᱥᱟ ᱛᱮ ᱢᱮᱱᱟᱜᱼᱟ᱾ ᱢᱮᱥᱟ ᱢᱮᱥᱤ ᱢᱮᱱᱟᱜᱼᱟ᱾ ᱛᱚ ᱟᱥᱟᱭᱮᱫᱼᱟ ᱞᱤᱧ ᱛᱮᱦᱮᱧᱟᱜ ᱫᱚ ᱪᱚᱨᱚᱠ ᱜᱮ ᱦᱩᱭᱩᱜᱼᱟ ᱱᱟᱦᱟᱜ᱾ ᱫᱮᱠᱷᱟ ᱡᱟᱠ ᱪᱮᱫ ᱦᱩᱭᱩᱜ ᱠᱟᱱᱟ᱾ ᱪᱚᱞᱚ, ᱡᱚᱠᱷᱚᱱ ᱛᱮᱭᱟᱨ ᱟᱞᱮ ᱱᱟᱦᱟᱜ, ᱛᱚᱠᱷᱚᱱ ᱫᱮᱠᱷᱟᱭ ᱯᱮᱭᱟᱞᱮ ᱱᱟᱦᱟᱜ᱾ ᱛᱮᱭᱟᱨ ᱵᱟᱞᱟ ᱫᱚ ᱢᱟ᱾ ᱟᱨ ᱪᱚᱸᱫᱟ ᱵᱟᱞᱟ ᱪᱮᱫ ᱪᱤᱠᱟᱹᱭᱮᱫ ᱛᱟᱢᱟ ᱵᱟᱠᱷᱟᱱ? ᱦᱳᱭ, ᱪᱚᱸᱫᱟ ᱵᱟᱞᱟ ᱜᱮ ᱪᱤᱠᱟᱹᱭᱟ, ᱡᱤᱞ ᱢᱟ ᱵᱮᱥ ᱜᱮ ᱢᱮᱱᱟᱜᱼᱟ, ᱪᱚᱸᱫᱟ ᱵᱟᱞᱟ ᱮᱢᱟᱱ ᱰᱤᱭᱩᱴᱤ ᱠᱟᱱ ᱛᱟᱭᱟ᱾ ᱦᱟᱱᱮ ᱪᱚᱸᱫᱟ ᱵᱟᱞᱟ ᱢᱟ ᱛᱤᱸᱜᱩ ᱠᱟᱱᱟᱭ᱾ ᱛᱮᱦᱮᱧ ᱫᱚ ᱟᱢ ᱪᱚᱸᱫᱟᱭ ᱢᱮ, ᱟᱵᱮᱱ ᱪᱚᱸᱫᱟᱭ ᱢᱮ, ᱛᱮᱦᱮᱧ ᱫᱚ ᱛᱮᱦᱮᱧ ᱪᱷᱩᱴᱤ᱾ ᱵᱟᱝ, ᱟᱢ ᱜᱮ ᱪᱚᱸᱫᱟᱭ ᱢᱮ᱾ ᱵᱮᱥ ᱜᱮᱢ ᱪᱚᱸᱫᱟᱭ ᱜᱮᱭᱟ᱾ ᱧᱮᱞ ᱛᱟᱵᱚᱱ ᱯᱮ, ᱯᱷᱟᱭᱱᱟᱞᱤ ᱜᱮᱫ ᱦᱩᱭ ᱠᱟᱹᱧ ᱯᱩᱨᱟᱹ ᱜᱚᱴᱟ ᱵᱟᱞᱟ ᱡᱟ ᱛᱟᱦᱮᱸ ᱞᱮᱱᱟ, ᱜᱚᱴᱟ ᱜᱚᱴᱟ ᱡᱟ ᱛᱟᱦᱮᱸ ᱞᱮᱱᱟ, ᱡᱷᱚᱛᱚ ᱜᱮᱫ ᱪᱟᱵᱟ ᱠᱟᱹᱧ ᱠᱷᱤᱫᱤᱨ ᱠᱷᱤᱫᱤᱨ ᱠᱟᱛᱮ᱾ ᱱᱤᱛᱚᱜ ᱟᱨᱚ ᱞᱚᱵᱽ ᱜᱮ ᱧᱮᱞᱚᱜ ᱠᱟᱱᱟ᱾ ᱟᱨ ᱱᱤᱭᱟᱹ ᱵᱟᱨᱟᱜ ᱡᱤᱞ ᱫᱚ ᱮᱠᱫᱚᱢ ᱢᱟᱥᱛ ᱢᱮᱱᱟᱜᱼᱟ ᱟᱨᱠᱤ, ᱢᱟᱱᱮ ᱡᱤᱞ ᱠᱚ ᱤᱛᱤᱞ ᱠᱚ ᱡᱷᱚᱛᱚ ᱢᱮᱥᱟ ᱢᱮᱥᱤ, ᱢᱟᱱᱮ ᱥᱩᱠᱟᱹᱴ ᱡᱤᱞ ᱠᱚ ᱤᱛᱤᱞ ᱠᱚ ᱡᱷᱚᱛᱚ ᱢᱮᱥᱟ ᱢᱮᱥᱤ ᱠᱚ ᱮᱢ ᱟᱠᱟᱫ ᱠᱚ᱾ ᱵᱟᱝᱠᱷᱟᱱ ᱢᱟᱲᱟᱝ ᱫᱷᱟᱣ ᱟᱹᱜᱩ ᱞᱮᱜᱼᱟᱭ, ᱵᱟᱯ ᱨᱮ, ᱚᱱᱟ ᱠᱷᱟᱹᱞᱤ ᱤᱛᱤᱞ ᱜᱮ ᱛᱟᱦᱮᱸ ᱞᱮᱱᱟ, ᱢᱟᱱᱮ ᱧᱮᱞ ᱛᱮᱜᱮ ᱫᱚᱭᱟ ᱜᱮ ᱵᱩᱡᱷᱟᱹᱜᱼᱟ᱾ ᱟᱫᱚ ᱱᱚᱝᱠᱟ ᱡᱤᱞ ᱠᱷᱟᱱ ᱫᱚ ᱢᱚᱱᱮ ᱜᱮᱭᱟ ᱪᱚᱞᱚ ᱯᱩᱭᱥᱟᱹ ᱛᱮ ᱟᱹᱜᱩ ᱞᱮᱠᱷᱟᱱ ᱦᱚᱸ ᱴᱷᱤᱠ ᱴᱷᱟᱠ ᱜᱮᱭᱟ᱾ ᱟᱨ ᱟᱯᱮ ᱥᱮᱱ ᱛᱤᱱᱟᱹᱜ ᱠᱟᱛᱮ ᱠᱤᱞᱳ? ᱠᱚᱢᱮᱱᱴ ᱨᱮ ᱞᱟᱹᱭ ᱛᱟᱵᱚᱱ ᱯᱮ ᱥᱮ, ᱟᱞᱮ ᱥᱮᱱ ᱢᱟ ᱛᱤᱱᱟᱹᱜ ᱠᱟᱛᱮ ᱦᱟᱛᱟᱣ ᱠᱮᱜᱼᱟ ᱠᱚ? 300᱾ 300 ᱴᱟᱠᱟ ᱠᱤᱞᱳ᱾ ᱟᱞᱮ ᱥᱮᱱ ᱫᱚ ᱱᱚᱣᱟ 300 ᱴᱟᱠᱟ ᱠᱤᱞᱳ, 1.5 ᱠᱤᱞᱳ ᱜᱟᱱ ᱟᱹᱜᱩ ᱠᱟᱜᱼᱟ ᱞᱮ, ᱟᱨ ᱛᱮᱦᱮᱧ ᱯᱩᱨᱟᱹ ᱡᱟᱢᱯᱟᱥ ᱠᱟᱛᱮ ᱡᱚᱢᱟᱞᱮ ᱱᱟᱦᱟᱜ᱾ ᱴᱮᱱ ᱴᱮᱱᱟ᱾ ᱛᱩᱯᱩ ᱵᱟᱲᱟ ᱠᱚ ᱠᱚᱢᱯᱞᱤᱴ, ᱥᱟᱡ ᱥᱟᱯᱲᱟᱣ ᱠᱟᱛᱮ ᱱᱤᱛᱚᱜ ᱨᱮᱰᱤ, ᱥᱮᱛᱟᱜ ᱥᱮᱛᱟᱜ ᱜᱮ ᱯᱩᱨᱟᱹ ᱩᱢ ᱯᱷᱟᱨᱪᱟ ᱠᱟᱹᱱᱟᱹᱧ᱾ ᱟᱨ ᱱᱚᱜᱼᱚᱭ ᱧᱮᱞ ᱛᱟᱵᱚᱱ ᱯᱮ᱾ ᱨᱟᱵᱟᱝ ᱠᱟᱱᱟ᱾ ᱨᱟᱵᱟᱝ ᱨᱮ ᱟᱢ ᱫᱚ ᱵᱟᱢ ᱛᱩᱯᱩᱱᱟᱢ? ᱦᱮᱸ, ᱟᱭᱱᱚᱢ ᱵᱤᱴᱤ, ᱵᱟᱢ ᱛᱩᱯᱩᱱᱟᱢ? ᱵᱟᱝᱟ᱾ ᱛᱮᱦᱮᱧ ᱫᱚ ᱵᱟᱭ ᱛᱩᱯᱩᱱᱟᱭ, ᱱᱟᱣᱟ ᱥᱮᱨᱢᱟ ᱨᱮ ᱵᱟᱭ ᱛᱩᱯᱩᱱᱟᱭ᱾ ᱚᱠᱚᱭ ᱱᱟᱣᱟ ᱥᱮᱨᱢᱟ ᱨᱮ ᱵᱟᱯᱮ ᱛᱩᱯᱩᱱᱟ, ᱩᱱᱤ ᱫᱚ ᱥᱟᱨᱟ, ᱢᱟᱱᱮ, ᱱᱚᱣᱟ ᱥᱮᱨᱢᱟᱴᱟ ᱯᱩᱨᱟᱹ ᱟᱨᱠᱤ ᱡᱚᱸᱫᱽᱨᱟ ᱜᱮ ᱛᱟᱦᱮᱱᱟ ᱯᱮ᱾ ᱠᱮᱢᱮᱨᱟ ᱛᱟᱭᱚᱢ ᱨᱮ ᱛᱤᱸᱜᱩ ᱠᱟᱱᱟ ᱩᱱᱤ ᱦᱚᱲ᱾ ᱤᱧ ᱛᱩᱯᱩᱭ ᱠᱮ, ᱤᱧ ᱫᱚ ᱩᱢ ᱵᱟᱲᱟ ᱠᱚᱢᱯᱞᱤᱴ ᱠᱟᱛᱮ, ᱥᱟᱡ ᱥᱟᱯᱲᱟᱣ ᱠᱟᱛᱮ ᱨᱮᱰᱤ᱾ ᱱᱩᱭ ᱫᱚ ᱞᱟᱸᱫᱟᱭ, ᱱᱩᱭ ᱞᱟᱸᱫᱟᱭ, ᱧᱮᱞᱮᱜᱼᱟᱢ? ᱟᱨ ᱢᱟ ᱦᱤᱡᱩᱜ ᱠᱟᱱᱟ ᱱᱟ, ᱢᱟ ᱫᱚ ᱠᱟᱹᱴᱤᱡ ᱜᱚᱲᱚ ᱠᱮᱜᱼᱟᱭ᱾ ᱛᱚ ᱱᱤᱛᱚᱜ ᱤᱧ ᱪᱚᱸᱫᱟᱭᱤᱧ ᱱᱟ, ᱥᱯᱮᱥᱟᱞ ᱢᱮᱱᱩ ᱦᱩᱭᱩᱜ ᱠᱟᱱᱟ, ᱛᱚ ᱵᱷᱟᱵᱤ ᱠᱤᱧ ᱪᱚᱞᱚ ᱤᱧ ᱜᱮ ᱪᱚᱸᱫᱟ ᱞᱟᱹᱜᱤᱫ, ᱢᱟ ᱫᱚ ᱨᱮᱥᱴ ᱮᱢᱟᱭ ᱞᱟᱹᱜᱤᱫ᱾ ᱱᱩᱭ ᱛᱩᱯᱩᱭᱮᱱᱟ᱾ ᱤᱧ ᱫᱚ ᱛᱩᱯᱩ ᱠᱟᱱᱟ ᱱᱟ ᱥᱮᱛᱟᱜ ᱨᱮ᱾ ᱟᱹᱣᱨᱤ, ᱟᱥᱤᱥᱴᱮᱱᱴ ᱵᱟᱨᱭᱟ᱾ ᱟᱢ ᱫᱚ ᱵᱟᱢ ᱛᱩᱯᱩᱱᱟ? ᱤᱧ ᱪᱟᱞᱟᱣ ᱛᱩᱯᱩ ᱟᱹᱫᱤᱧ ᱤᱧ ᱫᱚ᱾ ᱱᱩᱭ ᱩᱱᱤ ᱞᱮ ᱪᱟᱞᱟᱣ ᱞᱮᱱᱟ, ᱛᱩᱯᱩ ᱠᱟᱛᱮ ᱦᱮᱡ ᱠᱟᱱᱟᱭ᱾ ᱦᱳᱭ, ᱯᱷᱳᱱ ᱠᱟᱛᱮ ᱠᱩᱞᱤ ᱢᱮᱥᱮ᱾ ᱤᱧ ᱵᱟᱝ ᱧᱮᱞ ᱟᱠᱟᱫᱟᱹᱧ᱾ ᱱᱩᱭ ᱟᱨ ᱱᱩᱭ ᱟᱡ ᱫᱟᱫᱟ, ᱵᱟᱱᱟ ᱦᱚᱲ ᱡᱚᱸᱫᱽᱨᱟ ᱜᱮᱭᱟ ᱠᱤᱱ᱾ ᱦᱳᱭ᱾ ᱛᱚ ᱪᱚᱞᱚ ᱯᱷᱟᱴᱟᱯᱷᱟᱴ ᱪᱚᱸᱫᱟ ᱞᱟᱹᱜᱤᱫ᱾ ᱢᱟ ᱡᱚᱛᱚ ᱨᱮᱰᱤ ᱠᱟᱛᱮ ᱦᱚᱴᱚ ᱠᱟᱫᱤᱧᱟᱢ ᱛᱚ? ᱢᱟ ᱫᱚ ᱯᱩᱨᱟᱹ ᱨᱮᱰᱤ ᱠᱟᱛᱮ ᱜᱮ ᱮᱢ ᱟᱠᱟᱫᱤᱧᱟ᱾ ᱟᱨ ᱩᱱ ᱦᱤᱞᱳᱜ ᱡᱮ ᱫᱮᱠᱷᱟ ᱞᱮᱫ ᱯᱮᱭᱟᱹᱧ ᱟᱜᱟᱨᱳ ᱠᱳᱢᱯᱟᱱᱤ ᱨᱮᱱᱟᱜ ᱡᱮ ᱯᱷᱨᱟᱭᱤᱝ ᱯᱮᱱ, ᱱᱚᱣᱟ ᱫᱚ ᱰᱤᱯ ᱯᱷᱨᱟᱭᱤᱝ ᱯᱮᱱ, ᱱᱚᱣᱟ ᱫᱚ ᱟᱹᱰᱤ ᱥᱮᱬᱟ ᱜᱮᱭᱟ᱾ ᱛᱚ ᱱᱚᱣᱟ ᱨᱮᱜᱮ ᱵᱷᱟᱹᱵᱤᱧ ᱛᱮᱦᱮᱧ ᱫᱚ ᱪᱚᱸᱫᱟᱭᱤᱧ ᱦᱟᱸᱜ ᱡᱤᱞ᱾ ᱟᱨ ᱟᱹᱰᱤ ᱪᱚᱨᱚᱠ ᱜᱮ ᱜᱟᱱᱚᱜ ᱜᱮᱭᱟ ᱱᱚᱣᱟ ᱨᱮᱫᱚ ᱩᱛᱩ ᱠᱚ ᱤᱥᱤᱱ, ᱚᱱᱟ ᱠᱷᱟᱹᱛᱤᱨ ᱵᱷᱟᱹᱵᱤ ᱠᱤᱧ ᱛᱮᱦᱮᱧ ᱫᱚ ᱱᱚᱣᱟ ᱨᱮᱜᱮ ᱠᱚᱨᱟᱭᱤᱧ᱾ ᱟᱨ ᱱᱚᱜᱼᱚᱭ ᱢᱟ ᱫᱚ ᱱᱚᱰᱮ ᱫᱟᱠᱟ ᱠᱚ ᱵᱟᱹᱭᱥᱟᱹᱣ ᱦᱚᱴᱚ ᱠᱟᱜᱼᱟᱭ᱾ ᱟᱨ ᱚᱠᱟ ᱡᱮ ᱦᱮᱱᱟᱝ ᱫᱮᱠᱷᱟᱭᱮᱫ ᱯᱮ ᱛᱟᱦᱮᱱᱤᱧ, ᱱᱚᱜᱼᱚᱭ ᱴᱮᱱ ᱴᱮᱱ, ᱧᱮᱞ ᱛᱟᱵᱚᱱ ᱯᱮ, ᱯᱩᱨᱟᱹ ᱜᱮᱫ ᱠᱟᱛᱮ ᱟᱹᱨᱩᱵ ᱠᱟᱛᱮ ᱢᱟ ᱫᱚ ᱯᱩᱨᱟᱹ ᱞᱚᱞᱚ ᱫᱟᱜ ᱨᱮ ᱟᱹᱨᱩᱵ ᱠᱟᱛᱮ ᱜᱮ ᱮᱢ ᱟᱠᱟᱫᱤᱧᱟᱭ᱾ ᱟᱨ ᱡᱷᱚᱛᱚ ᱟᱹᱞᱩ ᱠᱚ ᱜᱮᱫ ᱠᱟᱛᱮ ᱢᱚᱥᱞᱟ ᱠᱚ ᱨᱮᱰᱤ ᱠᱟᱛᱮ ᱜᱮ ᱡᱷᱚᱛᱚ ᱮᱢ ᱟᱠᱟᱫᱤᱧᱟ, ᱡᱟᱥᱴ ᱪᱚᱸᱫᱟᱭ᱾ ᱛᱚ ᱪᱚᱞᱚ ᱢᱤᱫᱴᱮᱱ ᱢᱤᱫᱴᱮᱱ ᱠᱟᱛᱮ ᱟᱨ ᱱᱟᱣᱟ ᱥᱮᱨᱢᱟ ᱨᱮ ᱚᱠᱚᱭ ᱚᱠᱟ ᱞᱮᱠᱟ ᱠᱟᱴᱟᱭᱮᱫ ᱟᱯᱮ, ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱱᱟ᱾ ᱟᱨ ᱵᱟᱰᱟᱭ ᱜᱮᱭᱟ ᱯᱮ ᱱᱤᱛᱚᱜ ᱢᱟ ᱵᱤᱴᱤ ᱦᱩᱰᱤᱧ ᱜᱮᱭᱟ, ᱚᱱᱟ ᱠᱷᱟᱹᱛᱤᱨ ᱛᱮ ᱵᱟᱦᱟ ᱥᱮᱫ ᱫᱟᱬᱟᱱ ᱠᱤ ᱯᱤᱠᱱᱤᱠ ᱱᱤᱭᱟᱹ ᱥᱮᱨᱢᱟ ᱫᱚ ᱵᱟᱞᱮ ᱥᱮᱱᱚᱜ ᱟᱞᱮ ᱱᱟᱦᱟᱜ᱾ ᱛᱚ ᱱᱚᱜᱼᱚᱭ ᱚᱲᱟᱜ ᱨᱮᱜᱮ ᱦᱩᱰᱤᱧ ᱥᱟ ᱯᱟᱨᱴᱤ ᱠᱚᱨᱟᱭᱮᱫ ᱟᱞᱮ ᱱᱟᱦᱟᱜ᱾ ᱛᱚ ᱱᱚᱜᱼᱚᱭ ᱧᱮᱞ ᱛᱟᱵᱚᱱ ᱯᱮ, ᱩᱛᱩ ᱢᱟ ᱵᱟᱹᱭᱥᱟᱹᱣ ᱦᱩᱭ ᱠᱟᱹᱧ᱾ ᱟᱨ ᱞᱟᱹᱭ ᱞᱮᱫ ᱯᱮᱭᱟᱹᱧ ᱱᱚᱣᱟ ᱟᱜᱟᱨᱳ ᱠᱳᱢᱯᱟᱱᱤ ᱨᱮᱱᱟᱜ ᱱᱚᱣᱟ ᱠᱚᱲᱦᱟ ᱨᱮ ᱠᱟᱹᱴᱤᱡ ᱚᱞᱯᱚ ᱥᱩᱱᱩᱢ ᱠᱷᱟᱱ ᱜᱮ ᱦᱩᱭᱩᱜᱼᱟ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱰᱮ 1.5 ᱠᱤᱞᱳ ᱠᱷᱚᱱ ᱡᱟᱹᱥᱛᱤ ᱜᱮ ᱡᱤᱞ ᱢᱮᱱᱟᱜᱼᱟ᱾ ᱩᱱᱟᱹᱜ ᱜᱟᱱ ᱡᱤᱞ ᱞᱟᱹᱜᱤᱫ ᱧᱮᱞ ᱛᱟᱵᱚᱱ ᱯᱮ, ᱠᱟᱹᱴᱤᱡ ᱪᱩᱞᱩᱝ ᱜᱮ ᱥᱩᱱᱩᱢ ᱫᱩᱞ ᱟᱠᱟᱫᱟᱹᱧ, ᱡᱟᱹᱥᱛᱤ ᱫᱚ ᱵᱟᱝ ᱞᱟᱜᱟᱜᱼᱟ ᱱᱟᱦᱟᱜ᱾ ᱟᱨ ᱱᱤᱛᱚᱜ ᱫᱚ ᱥᱩᱱᱩᱢ ᱞᱚᱞᱚ ᱞᱮᱠᱷᱟᱱ ᱟᱹᱞᱩ ᱠᱚ ᱯᱷᱨᱟᱭᱤᱧ᱾ ᱟᱨ ᱪᱚᱸᱫᱟ ᱢᱟ ᱨᱮᱥᱤᱯᱤ ᱢᱟ ᱵᱟᱰᱟᱭ ᱜᱮᱭᱟ ᱯᱮ ᱡᱷᱚᱛᱚ ᱦᱚᱲ ᱜᱮ᱾ ᱛᱚ ᱨᱮᱥᱤᱯᱤ ᱟᱨ ᱪᱮᱫ ᱥᱮᱭᱟᱨᱤᱧ, ᱛᱟᱞᱟ ᱛᱟᱞᱟ ᱨᱮᱜᱮ ᱫᱮᱠᱷᱟᱭ ᱯᱮᱭᱟᱹᱧ ᱱᱟ ᱪᱮᱠᱟ ᱪᱚᱸᱫᱟᱭ ᱤᱧ᱾ ᱛᱚ ᱱᱚᱜᱼᱚᱭ ᱟᱨ ᱱᱚᱝᱠᱟ ᱚᱲᱟᱜ ᱨᱮ ᱠᱚᱲᱦᱟ ᱠᱚ ᱪᱚᱨᱚᱠ ᱪᱚᱨᱚᱠ ᱛᱟᱦᱮᱸ ᱞᱮᱠᱷᱟᱱ ᱢᱟᱱᱮ ᱪᱚᱸᱫᱟ ᱦᱚᱸ ᱟᱹᱰᱤ ᱪᱚᱨᱚᱠ ᱵᱩᱡᱷᱟᱹᱜ ᱜᱮᱭᱟ ᱱᱟ᱾ ᱛᱚ ᱦᱳᱭ, ᱪᱚᱸᱫᱟ ᱞᱟᱹᱜᱤᱫ ᱛᱟᱞᱟ ᱛᱟᱞᱟ ᱨᱮ ᱫᱮᱠᱷᱟᱭ ᱯᱮᱭᱟᱹᱧ ᱱᱟ᱾ ᱟᱨ ᱥᱳᱱᱟ ᱢᱟ ᱪᱟᱞᱟᱣ ᱟᱠᱟᱱᱟᱭ ᱠᱟᱹᱢᱤ ᱥᱮᱱ, ᱟᱨ ᱦᱮᱡ ᱞᱮᱠᱷᱟᱱ ᱚᱱᱟ ᱦᱚᱸ ᱫᱮᱠᱷᱟ ᱯᱮᱭᱟᱹᱧ ᱱᱟ᱾ ᱟᱠᱚ ᱚᱯᱷᱤᱥ ᱨᱮᱦᱚᱸ ᱛᱟᱦᱮᱸ ᱞᱮᱱᱟ ᱯᱤᱠᱱᱤᱠ ᱠᱚ, ᱢᱮᱱᱠᱷᱟᱱ ᱩᱱᱤ ᱫᱚ ᱢᱟᱱᱮ ᱵᱟᱭ ᱥᱮᱞᱮᱫ ᱟᱠᱟᱱᱟᱭ, ᱡᱮᱦᱮᱛᱩ ᱥᱩᱠᱨᱤ ᱡᱤᱞ ᱦᱩᱭᱩᱜ ᱠᱟᱱᱟ᱾ ᱛᱚ ᱞᱟᱹᱭ ᱠᱮᱫᱟᱭ, "ᱵᱟᱝᱟ, ᱚᱯᱷᱤᱥ ᱨᱮᱫᱚ ᱵᱟᱝ ᱥᱮᱞᱮᱫᱚᱜ ᱤᱧ, ᱤᱧ ᱫᱚ ᱚᱲᱟᱜ ᱨᱮᱜᱮ ᱡᱚᱢᱟᱹᱧ᱾" ᱛᱚ ᱚᱱᱟ ᱠᱷᱟᱹᱛᱤᱨ ᱠᱮᱱᱥᱮᱞ ᱟᱠᱟᱱ᱾ ᱟᱨ ᱱᱚᱜᱼᱚᱭ ᱫᱟᱠᱟ ᱦᱩᱭᱩᱜ ᱠᱟᱱᱟ, ᱟᱨ ᱛᱮᱦᱮᱧ ᱫᱚ ᱡᱟᱹᱥᱛᱤ ᱩᱛᱩ ᱫᱚ ᱵᱟᱝᱟ, ᱠᱷᱟᱹᱞᱤ ᱢᱤᱫᱴᱟᱝ ᱜᱮ ᱩᱛᱩ᱾ ᱛᱚ ᱯᱷᱟᱴᱟᱯᱷᱟᱴ ᱵᱮᱱᱟᱣ ᱞᱟᱹᱜᱤᱫ ᱛᱟᱞᱟ ᱛᱟᱞᱟ ᱫᱮᱠᱷᱟᱭ ᱯᱮᱭᱟᱹᱧ, ᱱᱤᱛᱚᱜ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱮᱭ, ᱮᱭ, ᱟᱭᱱᱚᱢ ᱵᱤᱴᱤ ᱦᱚᱸ ᱥᱟᱡᱟᱣ ᱠᱟᱱᱟ ᱠᱚ ᱱᱟᱣᱟ ᱥᱮᱨᱢᱟ ᱨᱮ ᱱᱟᱣᱟ ᱫᱚᱛᱚ ᱛᱮ᱾ ᱩ, ᱵᱟᱯᱨᱮ, ᱪᱮᱫᱠᱟ ᱠᱚᱭᱚᱜᱮᱜᱼᱟᱭ, ᱧᱮᱞ ᱛᱟᱵᱚᱱ ᱯᱮ᱾ ᱛᱚ ᱱᱚᱜᱼᱚᱭ ᱯᱟᱨᱪᱷᱟ ᱠᱮᱫᱮᱭᱟᱞᱮ ᱱᱩᱭ ᱦᱚᱸ᱾ ᱱᱟᱣᱟ ᱥᱮᱨᱢᱟ ᱠᱟᱱᱟ, ᱠᱟᱹᱴᱤᱡ ᱪᱩᱞᱩᱝ ᱵᱟᱝ ᱯᱩᱪᱷᱟᱹ ᱞᱮᱠᱷᱟᱱ ᱠᱤ ᱵᱮᱥ ᱜᱟᱱᱚᱜᱼᱟ ᱱᱟ? ᱢᱟ ᱞᱟᱹᱭ ᱠᱮᱭᱟ᱾ ᱵᱟᱲᱟ ᱠᱟᱛᱮ ᱱᱟᱣᱟ ᱡᱟᱢᱟ ᱠᱚᱧ ᱦᱚᱨᱚᱜ ᱮ ᱠᱟᱱᱟ᱾ ᱦᱳᱭ᱾ ᱢᱟ ᱞᱟᱹᱭᱮᱜᱼᱟᱭ ᱠᱤ ᱱᱟᱣᱟ ᱥᱮᱨᱢᱟ ᱠᱟᱱᱟ, ᱠᱟᱹᱴᱤᱡ ᱪᱩᱞᱩᱝ ᱵᱟᱝ ᱯᱟᱨᱪᱷᱟ ᱞᱮᱠᱷᱟᱱ ᱠᱤ ᱦᱩᱭᱩᱜᱼᱟ? ᱚᱱᱟ ᱠᱷᱟᱹᱛᱤᱨ ᱛᱮ ᱠᱟᱹᱴᱤᱡ ᱪᱩᱞᱩᱝ ᱵᱟᱞᱮ ᱛᱩᱯᱩ ᱠᱟᱫᱟᱞᱮ, ᱠᱟᱹᱴᱤᱡ ᱯᱟᱨᱪᱷᱟ ᱵᱟᱲᱟ ᱠᱟᱛᱮ, ᱯᱩᱪᱷᱟᱹ ᱵᱟᱲᱟ ᱠᱟᱛᱮ ᱱᱤᱛᱚᱜ ᱫᱚ ᱱᱚᱜᱼᱚᱭ ᱱᱟᱣᱟ ᱫᱚᱛᱚ ᱦᱚᱨᱚᱜᱟᱭ ᱠᱟᱱᱟᱞᱮ, ᱱᱩᱭ ᱦᱚᱸ ᱯᱩᱨᱟᱹ ᱨᱟᱹᱥᱠᱟᱹ ᱨᱮ ᱢᱮᱱᱟᱭᱟ᱾ ᱱᱟᱣᱟ ᱫᱚᱛᱚ᱾ ᱟᱨ ᱱᱚᱣᱟ ᱫᱚ ᱵᱟᱹᱵᱩ ᱟᱹᱜᱩ ᱞᱮᱜᱼᱟᱭ, ᱢᱟᱱᱮ ᱤᱧ ᱵᱷᱟᱭ ᱟᱹᱜᱩ ᱞᱮᱜᱼᱟᱭ, ᱟᱡ ᱢᱟᱢᱟ ᱟᱹᱜᱩ ᱞᱮᱜᱼᱟᱭ᱾ 30 ᱫᱤᱱ ᱠᱷᱚᱱ ᱦᱚᱨᱚᱜᱮᱫ ᱞᱤᱧ ᱛᱚ, ᱦᱚᱨᱚᱜᱮᱫ ᱞᱤᱧ ᱛᱚ, ᱚᱱᱟ ᱛᱟᱦᱮᱸ ᱫᱚᱦᱚ ᱞᱮᱱᱟ᱾ ᱛᱚ ᱪᱚᱞᱚ, ᱱᱚᱣᱟ ᱵᱟᱦᱟᱱᱟ ᱨᱮ ᱱᱟᱣᱟ ᱥᱮᱨᱢᱟ ᱨᱮ ᱱᱟᱣᱟ ᱫᱚᱛᱚ ᱦᱚᱨᱚᱜ ᱦᱩᱭᱱᱟ᱾ ᱟᱹᱰᱤ ᱪᱚᱨᱚᱠ ᱱᱚᱰᱮ ᱢᱤᱫᱴᱟᱝ ᱪᱮᱫ ᱢᱤᱞᱠ᱾ ᱟᱨ ᱱᱚᱜᱼᱚᱭ ᱱᱩᱭᱟᱜ ᱦᱩᱭ ᱯᱚᱨᱮ ᱜᱮ ᱟᱢ ᱦᱚᱸ ᱛᱩᱯᱩᱱ ᱢᱮ᱾ ᱤᱧᱟᱹᱜ ᱪᱚᱸᱫᱟ ᱵᱟᱥᱟᱝ ᱚᱞᱢᱳᱥᱴ ᱠᱚᱢᱯᱞᱤᱴ, ᱛᱟᱨᱯᱚᱨ ᱡᱚᱢ ᱠᱚ ᱦᱩᱭᱩᱜᱼᱟ᱾ ᱛᱚ ᱱᱩᱭ ᱡᱟᱢᱟ ᱠᱚᱧ ᱦᱚᱨᱚᱜ ᱜᱚᱫ ᱞᱮᱜᱮ, ᱛᱟᱨᱯᱚᱨᱮ ᱤᱧ ᱛᱩᱯᱩᱱᱟᱹᱧ᱾ ᱟᱭᱱᱚᱢ ᱵᱤᱴᱤ ᱤᱧᱮ ᱛᱩᱯᱩᱧᱟ᱾ ᱤᱧ ᱯᱚᱨᱮ ᱛᱩᱯᱩᱧ ᱛᱮ ᱥᱟᱡᱟᱭᱤᱧᱟ, ᱤᱧ ᱯᱚᱨᱮ ᱛᱩᱯᱩᱧ ᱛᱮᱠᱚ ᱥᱟᱡᱟᱭᱤᱧᱟ ᱱᱩᱭ ᱫᱚ ᱯᱟᱨᱥᱟ ᱯᱟᱹᱨᱤ᱾ ᱱᱩᱭ ᱫᱚ ᱠᱟᱞᱟ ᱯᱚᱨᱤ᱾ ᱠᱟᱞᱟ ᱯᱚᱨᱤ᱾ ᱟᱞᱮ ᱫᱚ ᱪᱤᱞᱤ ᱠᱟᱱᱟ, ᱵᱚᱝᱥᱚ ᱨᱤᱱ ᱠᱟᱞᱚ ᱤᱭᱟᱹ ᱠᱟᱱᱟᱞᱮ, ᱦᱮᱸᱫᱮ ᱯᱩᱨᱤ ᱠᱟᱱᱟᱞᱮ ᱟᱞᱮ ᱫᱚ᱾ ᱦᱮᱸᱫᱮ ᱯᱚᱨᱤ, ᱯᱟᱨᱥᱟ ᱯᱟᱹᱨᱤ᱾ ᱟᱞᱮ ᱫᱚ ᱪᱮᱫ ᱞᱟᱸᱫᱟ ᱮ ᱧᱮᱞ ᱛᱟᱵᱚᱱ ᱯᱮ, ᱦᱮᱸ? ᱯᱟᱨᱥᱟ ᱯᱟᱹᱨᱤ ᱪᱮᱫ ᱞᱟᱸᱫᱟ ᱮ᱾ ᱛᱚ ᱱᱚᱜᱼᱚᱭ ᱯᱷᱟᱭᱱᱟᱞᱤ ᱢᱚᱥᱞᱟ ᱠᱚᱥᱟ ᱤᱥᱤᱱ ᱟᱠᱟᱫᱟᱹᱧ, ᱱᱤᱛᱚᱜ ᱡᱤᱞ ᱠᱷᱟᱫᱽᱞᱮᱭᱟᱹᱧ᱾ ᱛᱚ ᱱᱚᱜᱼᱚᱭ ᱴᱟᱱ ᱴᱟᱱᱟ ᱧᱮᱞ ᱛᱟᱵᱚᱱ ᱯᱮ, ᱯᱩᱨᱟᱹ ᱞᱳᱵᱷ ᱜᱮ ᱧᱮᱞᱚᱜ ᱠᱟᱱᱟ, ᱦᱮᱸ? ᱟᱨ ᱱᱚᱣᱟ ᱥᱩᱠᱨᱤ ᱡᱤᱞ ᱨᱮ ᱥᱩᱱᱩᱢ ᱠᱟᱹᱴᱤᱡ ᱠᱚᱢ ᱫᱩᱞ ᱜᱮ ᱵᱮᱥ, ᱠᱟᱨᱚᱱ ᱮᱛᱚ ᱤᱛᱤᱞ ᱪᱷᱮᱨᱠᱟ ᱛᱮ ᱩᱰᱩᱠᱚᱜ ᱜᱮᱭᱟ ᱥᱮ᱾ ᱟᱨ ᱱᱚᱣᱟ ᱱᱚᱱ ᱥᱴᱤᱠ ᱠᱚᱲᱦᱟ ᱨᱮ ᱡᱮᱦᱮᱛᱩ ᱪᱚᱸᱫᱟᱭ ᱟᱹᱧ, ᱚᱱᱟ ᱠᱷᱟᱹᱛᱤᱨ ᱛᱮ ᱥᱩᱱᱩᱢ ᱦᱚᱸ ᱮᱠᱫᱚᱢ ᱚᱞᱯᱚ ᱜᱮ ᱤᱭᱩᱡᱽ ᱟᱹᱧ᱾ ᱟᱨ ᱱᱚᱣᱟ ᱢᱚᱥᱞᱟ ᱠᱚᱥᱟ ᱠᱚᱥᱟ ᱛᱮ ᱮᱛᱚ ᱥᱚᱸᱫᱷᱟᱲ ᱜᱮ ᱥᱚ ᱠᱟᱱᱟ ᱥᱮ, ᱢᱟᱱᱮ ᱪᱚᱸᱫᱟ ᱪᱚᱸᱫᱟ ᱛᱮᱜᱮ ᱯᱩᱨᱟᱹ ᱩᱞᱤ ᱫᱟᱜ ᱠᱚ ᱩᱰᱩᱠᱚᱜ ᱠᱟᱱᱟ᱾ ᱛᱚ ᱪᱚᱞᱚ, ᱱᱚᱣᱟ ᱱᱚᱝᱠᱟ ᱠᱚᱥᱟ ᱤᱥᱤᱱᱚᱜᱼᱟ ᱱᱟᱦᱟᱜ᱾ ᱛᱚ ᱱᱤᱛᱚᱜ ᱠᱟᱹᱴᱤᱡ ᱪᱩᱞᱩᱝ ᱰᱷᱟᱠᱱᱟ ᱠᱟᱛᱮ ᱫᱚᱦᱚ ᱞᱟᱹᱜᱤᱫ, ᱰᱷᱟᱠᱟ ᱰᱷᱟᱠᱟ ᱛᱮᱜᱮ ᱤᱥᱤᱱ ᱦᱩᱭᱩᱜ ᱠᱟᱱᱟ ᱱᱟᱦᱟᱜ᱾ ᱟᱨ ᱱᱚᱰᱮ ᱫᱟᱠᱟ ᱦᱚᱸ ᱚᱞᱢᱳᱥᱴ ᱤᱥᱤᱱ ᱠᱚᱢᱯᱞᱤᱴ, ᱟᱨ ᱩᱛᱩ ᱦᱚᱸ ᱪᱟᱹᱞᱩᱜ ᱠᱟᱱ ᱜᱮᱭᱟ᱾ ᱵᱟᱨᱭᱟ ᱤᱥᱤᱱ ᱞᱮᱠᱷᱟᱱ ᱜᱮ ᱡᱚᱢ ᱦᱩᱭᱩᱜᱼᱟ᱾ ᱛᱩᱯᱩ ᱵᱟᱲᱟ ᱠᱟᱛᱮ ᱨᱮᱰᱤ, ᱡᱷᱚᱛᱚ ᱦᱚᱲ ᱛᱩᱯᱩ ᱵᱟᱲᱟ ᱠᱚᱢᱯᱞᱤᱴ ᱡᱷᱚᱛᱚ ᱦᱚᱲᱟᱜ ᱜᱮ᱾ ᱛᱚ ᱤᱥᱤᱱ ᱞᱮᱠᱷᱟᱱ ᱜᱮ ᱡᱚᱢᱟ᱾ ᱛᱚ ᱱᱚᱜᱼᱚᱭ ᱧᱮᱞ ᱛᱟᱵᱚᱱ ᱯᱮ ᱪᱮᱠᱟ ᱧᱮᱞᱚᱜ ᱠᱟᱱᱟ᱾ ᱟᱨ ᱮᱠᱪᱩᱭᱮᱞᱤ ᱡᱤᱞ ᱫᱚ ᱟᱹᱰᱤ ᱠᱮᱴᱮᱡ ᱛᱟᱦᱮᱸ ᱞᱮᱱᱟ, ᱚᱱᱟ ᱠᱷᱟᱹᱛᱤᱨ ᱵᱟᱨᱭᱟ ᱯᱮᱭᱟ ᱥᱤᱴᱤ ᱢᱟᱨᱟ ᱦᱩᱭᱱᱟ᱾ ᱟᱨ ᱱᱚᱜᱼᱚᱭ ᱱᱚᱰᱮ ᱱᱤᱛᱚᱜ ᱯᱟᱸᱯᱚᱲ ᱵᱷᱟᱡᱟ ᱦᱩᱭᱩᱜ ᱞᱟᱹᱜᱤᱫ ᱱᱟᱦᱟᱜ᱾ ᱛᱚ ᱥᱩᱱᱩᱢ ᱫᱩᱞ ᱢᱮ ᱱᱟ᱾ ᱩᱛᱩ ᱱᱤᱛᱚᱜ ᱪᱟᱠᱷᱟ ᱠᱟᱛᱮ ᱧᱮᱞ ᱠᱮᱜᱼᱟᱢ, ᱤᱥᱤᱱ ᱮᱱᱟ ᱥᱮ ᱵᱟᱝᱟ? ᱠᱮᱴᱮᱡ ᱫᱚ ᱠᱟᱹᱴᱤᱡ ᱠᱮᱴᱮᱡ ᱜᱮᱭᱟ, ᱵᱟᱝ? ᱠᱮᱴᱮᱡ ᱜᱮᱭᱟ ᱛᱚ᱾ ᱦᱳᱭ, ᱠᱮᱴᱮᱡ ᱜᱮᱭᱟ ᱛᱚ, ᱠᱟᱹᱴᱤᱡ ᱪᱩᱞᱩᱝ ᱱᱚᱣᱟ ᱯᱨᱮᱥᱟᱨ ᱢᱟᱨᱟ ᱦᱩᱭᱮᱱ ᱛᱟᱞᱮᱭᱟ᱾ ᱡᱟᱭᱦᱳᱠ, ᱟᱨ ᱱᱚᱰᱮ ᱱᱤᱛᱚᱜ ᱤᱧ ᱵᱷᱟᱡᱟᱭᱮᱫ ᱤᱧ ᱱᱟᱦᱟᱜ ᱯᱟᱯᱚᱲ᱾ ᱥᱩᱱᱩᱢ ᱫᱩᱞ ᱦᱟᱛᱟᱲ ᱢᱮ, ᱤᱧ ᱦᱤᱡᱩᱜ ᱠᱟᱹᱱᱟᱹᱧ, ᱦᱳᱭ᱾ ᱟᱨ ᱱᱚᱜᱼᱚᱭ ᱧᱮᱞ ᱛᱟᱵᱚᱱ ᱯᱮ, ᱵᱤᱴᱤ ᱫᱚ ᱱᱟᱣᱟ ᱫᱚᱛᱚ ᱠᱚ ᱦᱚᱨᱚᱜ ᱵᱟᱲᱟ ᱠᱟᱛᱮ ᱠᱚᱭᱚᱜ ᱠᱟᱜ ᱠᱤᱱᱟᱭ ᱱᱚᱱᱛᱮ ᱨᱮ᱾ ᱥᱟᱹᱜᱩᱱ ᱱᱟᱣᱟ ᱥᱮᱨᱢᱟ᱾ ᱟᱨ ᱤᱧ ᱫᱚ ᱟᱹᱰᱤ ᱰᱮᱨᱤ ᱨᱮᱜᱮ ᱦᱮᱡ ᱟᱠᱟᱱᱟᱹᱧ ᱵᱞᱚᱜ ᱛᱮ᱾ ᱟᱨ ᱤᱧ ᱢᱟ ᱵᱟᱝ ᱛᱟᱦᱮᱱ ᱜᱤᱧ, ᱵᱟᱲᱟᱭ ᱜᱮᱭᱟ ᱯᱮ, ᱤᱧ ᱢᱟ ᱡᱚᱢᱟᱜ ᱡᱚᱠᱷᱟ ᱜᱮ ᱟᱨ ᱵᱟᱠᱷᱟᱱ ᱜᱤᱛᱤᱡ ᱡᱚᱠᱷᱟ ᱜᱮ ᱧᱟᱢᱤᱧᱟ ᱯᱮ, ᱟᱨ ᱚᱠᱟᱨᱮ ᱵᱟᱯᱮ ᱧᱟᱢᱤᱧᱟ᱾ ᱛᱟᱦᱚᱸ ᱟᱹᱰᱤ ᱫᱤᱱ ᱯᱚᱨᱮ ᱦᱮᱡ ᱟᱠᱟᱱᱟᱹᱧ ᱵᱞᱚᱜ ᱛᱮ᱾ ᱛᱚ ᱡᱷᱚᱛᱚ ᱠᱚᱜᱮ ᱥᱟᱹᱜᱩᱱ ᱱᱟᱣᱟ ᱥᱮᱨᱢᱟ᱾ ᱟᱥᱟᱭᱟᱹᱧ ᱵᱮᱥ ᱨᱮᱜᱮ ᱛᱟᱦᱮᱸ ᱠᱚᱜᱼᱟ ᱯᱮ᱾ ᱱᱤᱭᱟᱹ ᱥᱮᱨᱢᱟ ᱡᱷᱚᱛᱚ ᱦᱚᱲᱟᱜ ᱵᱮᱥ ᱨᱮᱜᱮ ᱟᱨ ᱱᱟᱯᱟᱭ ᱛᱮᱜᱮ ᱠᱟᱴᱟᱜ ᱢᱟ, ᱱᱚᱣᱟ ᱴᱷᱮᱱ ᱜᱮ ᱪᱟᱸᱫᱚ ᱵᱚᱸᱜᱟ ᱴᱷᱮᱱ ᱜᱮ ᱱᱮᱦᱚᱨ ᱛᱟᱦᱮᱱ ᱠᱟᱱ ᱛᱤᱧᱟ᱾ ᱟᱨ ᱟᱹᱞᱤᱧ ᱢᱟ ᱡᱷᱚᱛᱚ ᱦᱚᱲ ᱪᱟᱸᱫᱚ ᱵᱚᱸᱜᱟ ᱟᱸᱡᱚᱢ᱾ ᱟᱨ ᱟᱹᱞᱤᱧᱟᱜ ᱢᱟ ᱪᱟᱸᱫᱚ ᱵᱚᱸᱜᱟ ᱱᱮᱦᱚᱨ ᱛᱮ ᱡᱷᱚᱛᱚ ᱦᱚᱲ ᱵᱮᱥ ᱨᱮᱜᱮ ᱢᱮᱱᱟᱜ ᱞᱤᱧᱟ᱾ ᱵᱤᱴᱤ ᱦᱚᱸ ᱧᱮᱞᱮ ᱠᱟᱱᱟ ᱯᱮ, ᱩᱱᱤ ᱢᱟ ᱡᱟᱹᱯᱤᱫ ᱠᱮᱜᱼᱟ ᱤᱧᱟᱹᱜ ᱨᱚᱲ ᱟᱸᱡᱚᱢ ᱠᱟᱛᱮ᱾ ᱱᱤᱛᱚᱜ ᱜᱮ ᱠᱚᱭᱚᱜ ᱞᱮ, ᱱᱤᱛᱚᱜ ᱜᱮ ᱡᱟᱹᱯᱤᱫ ᱜᱚᱫ ᱠᱮᱜᱼᱟ᱾ ᱱᱚᱜᱼᱚᱭ ᱱᱚᱰᱮ ᱠᱤᱪᱷᱩ ᱵᱷᱤᱰᱤᱭᱳ ᱮᱰᱤᱴ ᱪᱟᱹᱞᱩᱜ ᱠᱟᱱᱟ᱾ ᱱᱟᱣᱟ ᱥᱮᱨᱢᱟ ᱨᱮ ᱱᱟᱣᱟ ᱱᱟᱣᱟ ᱠᱤᱪᱷᱩ ᱫᱷᱟᱢᱟᱠᱟᱫᱟᱨ ᱵᱷᱤᱰᱤᱭᱳ ᱦᱤᱡᱩᱜᱼᱟ᱾ ᱫᱷᱟᱢᱟᱠᱟᱫᱟᱨ ᱦᱤᱡᱩᱜ ᱞᱟᱹᱜᱤᱫ ᱱᱟᱦᱟᱜ᱾ ᱦᱮᱸ᱾ ᱛᱚ ᱛᱟᱺᱜᱤ ᱨᱮ ᱛᱟᱦᱮᱱ ᱛᱟᱵᱚᱱ ᱯᱮ ᱟᱨ ᱥᱴᱮ ᱴᱤᱭᱩᱱ᱾ ᱠᱟᱹᱴᱤᱡ ᱟᱹᱞᱤᱧ ᱵᱮᱥᱛᱚ ᱛᱟᱦᱮᱸ ᱞᱮᱱᱟᱞᱤᱧ, ᱟᱨ ᱵᱤᱴᱤ ᱦᱚᱸ ᱱᱤᱛᱚᱜ ᱴᱷᱤᱠ ᱴᱷᱟᱠ ᱜᱮᱭᱟ, ᱥᱮᱬᱟ ᱤᱫᱤᱜ ᱠᱟᱱᱟᱭ, ᱛᱚ ᱴᱟᱭᱤᱢ ᱧᱟᱢᱚᱜ ᱠᱟᱱᱟ, ᱱᱟᱣᱟ ᱱᱟᱣᱟ ᱵᱷᱤᱰᱤᱭᱳ ᱦᱤᱡᱩᱜᱼᱟ ᱱᱟᱦᱟᱜ᱾ ᱪᱮᱫ? ᱞᱟᱹᱭ ᱜᱮᱭᱟᱞᱤᱧ᱾ ᱞᱟᱹᱭ ᱜᱮᱭᱟᱞᱤᱧ᱾ ᱩᱱᱤ ᱵᱟᱹᱞᱤᱧ ᱦᱤᱡᱩᱜᱼᱟ᱾ ᱪᱮᱥᱴᱟᱭᱟᱞᱤᱧ, ᱪᱮᱥᱴᱟᱭᱟᱞᱤᱧ᱾ ᱦᱳᱭ, ᱢᱟᱱᱮ ᱟᱹᱰᱤ ᱜᱟᱱ ᱞᱟᱭᱤᱯᱷ ᱟᱹᱰᱤ ᱴᱚᱯᱚᱜ ᱠᱟᱱ ᱛᱟᱹᱞᱤᱧᱟ᱾ ᱦᱳᱭ᱾ ᱚᱱᱠᱟ ᱫᱚ ᱵᱟᱝ ᱡᱮ ᱦᱟᱨᱠᱮᱛᱚᱜ ᱠᱟᱱᱟᱞᱤᱧ, ᱢᱟᱱᱮ ᱥᱮᱛᱟᱜ ᱠᱷᱚᱱ ᱤᱧ ᱵᱟᱝ ᱛᱟᱦᱮᱱ ᱠᱟᱹᱱᱟᱹᱧ, ᱛᱚ ᱩᱱᱤ ᱮᱠᱞᱟ ᱛᱮ ᱵᱷᱤᱰᱤᱭᱳ ᱵᱟᱭ ᱵᱮᱱᱟᱣ ᱫᱟᱲᱮᱭᱟᱜᱼᱟ᱾ ᱥᱟᱶᱛᱮ ᱵᱤᱴᱤ ᱦᱚᱸ ᱢᱮᱱᱟᱭᱟ᱾ ᱛᱟᱨᱯᱚᱨ ᱱᱤᱛᱚᱜ ᱱᱟᱦᱟᱜ ᱱᱚᱜᱼᱚᱭ ᱟᱭᱳ ᱛᱟᱹᱠᱤᱱ ᱦᱚᱸ ᱪᱟᱞᱟᱜ ᱞᱟᱹᱜᱤᱫ ᱠᱤᱱ ᱱᱟᱦᱟᱜ, ᱩᱱᱠᱤᱱ ᱪᱟᱞᱟᱣ ᱞᱮᱠᱷᱟᱱ ᱢᱟ ᱟᱨᱦᱚᱸ ᱱᱩᱭ ᱦᱚᱸ ᱵᱟᱭ ᱛᱟᱦᱮᱱᱟ ᱱᱟᱦᱟᱜ᱾ ᱛᱚ ᱟᱹᱞᱤᱧ ᱵᱟᱨ ᱦᱚᱲ ᱜᱮ ᱱᱟᱦᱟᱜ ᱟᱹᱰᱤ ᱢᱮᱦᱱᱚᱛ ᱛᱮ ᱱᱟᱦᱟᱜ ᱠᱚᱨᱟᱣ ᱫᱚ ᱠᱚᱨᱟᱣ ᱟᱹᱞᱤᱧ, ᱚᱱᱠᱟ ᱫᱚ ᱱᱟᱦᱟᱜ ᱵᱟᱹᱞᱤᱧ ᱠᱚᱨᱟᱣ ᱟᱹᱞᱤᱧ᱾ ᱪᱮᱥᱴᱟᱭᱟᱞᱤᱧ᱾ ᱟᱯᱮ ᱠᱚ ᱮᱱᱴᱟᱨᱴᱮᱱᱢᱮᱱᱴ ᱦᱚᱪᱚ ᱞᱟᱹᱜᱤᱫ, ᱞᱟᱸᱫᱟ ᱦᱚᱪᱚ ᱞᱟᱹᱜᱤᱫ, ᱮᱱᱴᱟᱨᱴᱮᱱᱢᱮᱱᱴ ᱦᱚᱪᱚ ᱞᱟᱹᱜᱤᱫ ᱯᱩᱨᱟᱹ ᱪᱮᱥᱴᱟᱭᱟᱞᱤᱧ᱾ 2025 ᱱᱤᱦᱟᱹᱛᱤ ᱴᱨᱟᱭ ᱟᱹᱞᱤᱧ ᱡᱮ ᱡᱷᱚᱛᱚ ᱞᱟᱸᱫᱟ ᱦᱚᱪᱚ ᱯᱮᱭᱟᱞᱤᱧ, ᱯᱩᱨᱟᱹ ᱮᱱᱴᱟᱨᱴᱮᱱᱢᱮᱱᱴ ᱦᱚᱪᱚ ᱯᱮᱭᱟᱞᱤᱧ᱾ ᱛᱚ ᱱᱚᱣᱟ ᱜᱮ ᱱᱟᱦᱟᱜ ᱟᱹᱞᱤᱧᱟᱜ ᱜᱳᱞ ᱛᱟᱹᱞᱤᱧ᱾ ᱛᱚ ᱛᱟᱺᱜᱤ ᱨᱮ ᱛᱟᱦᱮᱱ ᱛᱟᱵᱚᱱ ᱯᱮ, ᱟᱨ ᱚᱠᱚᱭ ᱠᱚᱯᱮ ᱱᱟᱣᱟ ᱦᱮᱡ ᱟᱠᱟᱱᱟ ᱧᱮᱞ ᱛᱟᱵᱚᱱ ᱯᱮ, ᱟᱨ ᱚᱠᱚᱭ ᱠᱚ ᱵᱟᱯᱮ ᱧᱮᱞᱟ ᱢᱟᱱᱮ ᱥᱟᱵᱥᱠᱨᱟᱭᱤᱵ ᱟᱠᱟᱫᱼᱟ, ᱥᱟᱵᱥᱠᱨᱟᱭᱤᱵ ᱦᱚᱴᱚ ᱠᱟᱜ ᱯᱮ, ᱛᱟᱠᱤ ᱱᱟᱣᱟ ᱱᱟᱣᱟ ᱵᱷᱤᱰᱤᱭᱳ ᱧᱮᱞ ᱫᱟᱲᱮᱭᱟᱜ ᱯᱮ᱾ ᱱᱚᱜᱼᱚᱭ ᱱᱤᱛᱚᱜ ᱪᱟᱹᱞᱩᱜ ᱠᱟᱱᱟ ᱯᱷᱟᱭᱱᱟᱞ ᱴᱟᱪ, ᱯᱟᱯᱚᱲ᱾ ᱟᱨ ᱵᱮᱥ ᱵᱮᱥ ᱡᱚᱢᱟᱜ ᱥᱚᱢᱚᱭ ᱡᱩᱫᱤ ᱯᱟᱯᱚᱲ ᱵᱟᱝ ᱦᱩᱭᱩᱜᱼᱟ, ᱛᱟᱦᱞᱮ ᱠᱤ ᱟᱨ ᱡᱚᱢᱟᱜᱼᱟ? ᱱᱚᱜᱼᱚᱭ ᱞᱟᱵᱷ ᱞᱟᱵᱷ ᱯᱟᱯᱚᱲ᱾ ᱟᱨ ᱱᱩᱭ ᱠᱩᱥᱤ ᱱᱚᱰᱮ ᱜᱮ ᱛᱤᱸᱜᱩ ᱠᱟᱱᱟᱭ, ᱛᱤᱨᱮ ᱦᱩᱭᱩᱜᱼᱟ ᱡᱚᱢᱟᱜ, ᱥᱚ ᱢᱟ ᱧᱟᱢᱮᱜᱼᱟᱭ᱾ ᱦᱤᱲᱤᱧ ᱞᱤᱧ᱾ ᱥᱚ ᱫᱚ ᱧᱟᱢᱮᱫ ᱛᱟᱦᱮᱱᱤᱧ, ᱟᱫᱚ ᱦᱤᱲᱤᱧ ᱞᱤᱧ ᱡᱮ ᱪᱮᱫ ᱢᱮᱱᱩ ᱛᱮᱦᱮᱧ ᱛᱟᱦᱮᱸ ᱞᱮᱱᱟ᱾ ᱞᱚᱞᱚ ᱜᱮᱭᱟ᱾ ᱯᱷᱟᱭᱱᱟᱞᱤ ᱩᱛᱩ ᱤᱥᱤᱱ ᱠᱚᱢᱯᱞᱤᱴ᱾ ᱴᱮᱱ ᱴᱮᱱ᱾ ᱛᱚ ᱱᱚᱜᱼᱚᱭ ᱧᱮᱞ ᱛᱟᱵᱚᱱ ᱯᱮ ᱛᱤᱱᱟᱹᱜ ᱪᱚᱨᱚᱠ ᱧᱮᱞᱚᱜ ᱠᱟᱱᱟ ᱯᱩᱨᱟᱹ᱾ ᱳ ᱣᱟᱣ᱾ ᱛᱚ ᱯᱷᱟᱭᱱᱟᱞᱤ ᱯᱨᱮᱥᱟᱨ ᱢᱟᱨᱟ ᱠᱟᱛᱮ ᱦᱚᱞᱮᱣ ᱮᱠᱫᱚᱢ ᱛᱤᱠᱤ ᱤᱥᱤᱱ ᱟᱠᱟᱫ ᱞᱮ᱾ ᱛᱚ ᱪᱚᱞᱚ ᱞᱩᱭ ᱢᱮ᱾ ᱱᱤᱛᱚᱜ ᱫᱚ ᱯᱩᱨᱟᱹ ᱞᱳᱵᱷ ᱜᱮ ᱧᱮᱞᱚᱜ ᱠᱟᱱᱟ, ᱯᱩᱨᱟᱹ ᱢᱟᱴᱚᱱ᱾ ᱧᱮᱞᱮᱫᱼᱟ ᱯᱮ ᱛᱚ, ᱯᱩᱨᱟᱹ ᱢᱮᱨᱚᱢ ᱡᱤᱞ ᱯᱷᱮᱞ ᱱᱟ, ᱯᱩᱨᱟᱹ ᱢᱮᱨᱚᱢ ᱡᱤᱞ ᱞᱮᱠᱟ ᱧᱮᱞᱚᱜ ᱠᱟᱱᱟ᱾ ᱯᱷᱟᱭᱱᱟᱞᱤ ᱡᱚᱢ ᱫᱩᱲᱩᱵ ᱦᱩᱭ ᱠᱟᱱᱟ ᱠᱤᱱ ᱵᱟᱨ ᱦᱚᱲ ᱛᱮ᱾ ᱢᱟᱱᱮ ᱵᱟᱯᱮ ᱯᱟᱹᱛᱭᱟᱹᱜᱼᱟ, ᱛᱮᱦᱮᱧ ᱛᱤᱱᱟᱹᱜ ᱡᱟᱭᱜᱟ ᱨᱮ ᱢᱟᱱᱮ ᱱᱮᱣᱛᱟ ᱛᱟᱦᱮᱸ ᱞᱮᱱᱟ ᱡᱮ ᱦᱤᱡᱩᱜ ᱢᱮ, ᱯᱷᱤᱥᱴ ᱨᱮ ᱢᱮᱥᱟᱜ ᱢᱮ, ᱠᱤᱱᱛᱩ ᱞᱟᱥᱴ ᱨᱮ ᱤᱧ ᱫᱚ ᱞᱟᱹᱭ ᱠᱮᱫ ᱚᱠᱟᱨᱮ ᱵᱟᱝ ᱪᱟᱞᱟᱜ ᱤᱧ, ᱜᱚᱴᱟ ᱜᱮ ᱚᱠᱟᱨᱮ ᱦᱮᱪᱨᱤ, ᱚᱠᱟᱨᱮ ᱥᱤᱢ, ᱢᱟᱱᱮ ᱠᱚᱨᱟᱭ ᱠᱷᱟᱱ ᱵᱮᱥ ᱞᱟᱦᱟ ᱠᱚᱨᱟᱭ ᱯᱮ, ᱵᱟᱠᱚ ᱠᱚᱨᱟᱭᱟ ᱠᱚ ᱞᱟᱥᱴ ᱨᱮ᱾ ᱢᱟᱱᱮ ᱩᱱᱤ ᱴᱟᱨᱜᱮᱴ ᱫᱚ ᱥᱩᱠᱨᱤ ᱡᱤᱞ ᱨᱮᱜᱮ, ᱦᱮᱸ? ᱢᱟᱱᱮ ᱡᱚᱢ ᱵᱤᱱ ᱟᱨ ᱞᱟᱹᱭ ᱵᱤᱱ᱾ ᱵᱷᱟᱜᱽᱱᱟᱧ ᱢᱮᱛᱟᱧ ᱠᱟᱱᱟ ᱡᱮ ᱢᱟᱢᱟ ᱠᱷᱟᱹᱞᱤ ᱜᱚᱴᱟ ᱦᱚᱦᱚᱣᱟᱢ ᱠᱟᱱᱟ ᱠᱚ, ᱟᱢ ᱫᱚ ᱱᱚᱰᱮ ᱜᱮ ᱢᱮᱱᱟᱜ ᱢᱮᱭᱟ ᱵᱟᱝ? ᱯᱤᱠᱱᱤᱠ ᱨᱮ ᱵᱟᱝ ᱪᱟᱞᱟᱣ ᱠᱟᱛᱮ ᱚᱲᱟᱜ ᱨᱮ ᱡᱚᱢ, ᱚᱲᱟᱜ ᱨᱮᱢᱟ ᱰᱮᱞᱤ ᱡᱚᱢ ᱠᱤ? ᱯᱤᱠᱱᱤᱠ ᱨᱮ ᱪᱟᱞᱟᱣ ᱫᱚᱨᱠᱟᱨ ᱥᱮ? ᱟᱯᱮ ᱫᱚ ᱱᱚᱰᱮ ᱟᱹᱰᱤ ᱪᱚᱨᱚᱠ ᱜᱚᱦᱚᱲ ᱡᱚᱝᱟᱜ ᱯᱮ ᱟᱨ ᱤᱧ ᱫᱚ ᱦᱟᱸᱰᱮ ᱫᱮᱥᱤ ᱥᱤᱢ ᱛᱮᱱᱟᱜ ᱦᱩᱭ ᱠᱚᱜ ᱢᱟ᱾ ᱩᱱᱠᱩ ᱚᱱᱟ ᱪᱮᱫ ᱦᱮᱪᱨᱤ᱾ ᱧᱤᱫᱟᱹ ᱡᱟᱦᱟᱸ ᱜᱮ ᱥᱟᱨᱮᱡ ᱠᱚᱜ ᱚᱱᱟ ᱫᱚ ᱡᱟᱦᱟᱸ ᱧᱤᱫᱟᱹ ᱡᱟᱦᱟᱱᱟᱜ ᱜᱮ ᱥᱟᱨᱮᱡ ᱠᱚᱜ ᱚᱱᱟ ᱜᱮ ᱡᱚᱢ ᱪᱚᱯᱚᱡ ᱵᱟᱲᱟ ᱠᱟᱜ ᱢᱤᱫ ᱴᱷᱚᱲᱮᱝ ᱜᱟᱱ᱾ ᱢᱚᱴᱚᱱ ᱯᱷᱮᱞ᱾ ᱟᱢ ᱞᱟᱹᱭ ᱢᱮ᱾ ᱯᱩᱨᱟᱹ ᱴᱮᱥᱴᱤ᱾ ᱴᱮᱥᱴᱤ ᱛᱚ? ᱩᱱᱤ ᱪᱚᱸᱫᱟ ᱟᱠᱟᱭ ᱵᱩᱰᱷᱤ᱾ ᱤᱧ ᱢᱤᱫᱴᱤᱡ ᱤᱥᱤᱱ ᱦᱚᱪᱚ ᱫᱟᱲᱮᱭᱟᱠᱚᱣᱟ, ᱟᱯᱮ ᱠᱷᱚᱱ ᱤᱥᱤᱱ ᱦᱚᱸ ᱵᱟᱯᱮ ᱤᱥᱤᱱ ᱫᱟᱲᱮᱭᱟᱜᱼᱟ᱾ ᱚᱵᱚᱥᱥᱚ ᱢᱟ ᱫᱚ ᱧᱮᱞ ᱟᱠᱟᱧ ᱯᱩᱨᱟᱹ ᱟᱹᱰᱤ ᱪᱚᱨᱚᱠ ᱥᱤᱡᱟᱹᱣ ᱦᱚᱪᱚᱭ ᱜᱮᱭᱟ, ᱯᱨᱮᱥᱚᱨ ᱢᱟᱨᱟ ᱜᱮᱭᱟ ᱥᱮ᱾ ᱦᱳᱭ᱾ ᱛᱚ ᱯᱩᱨᱟᱹ ᱟᱹᱰᱤ ᱠᱮᱴᱮᱡ ᱛᱟᱦᱮᱸ ᱞᱮᱱᱟ᱾ ᱛᱤᱱᱟᱹᱜ ᱜᱟᱱ ᱩᱱᱠᱩ ᱢᱟᱲᱟᱝ ᱨᱮ ᱢᱮᱱ ᱟᱠᱟᱫᱮᱭᱟᱞᱤᱧ ᱵᱮᱥ ᱞᱮᱠᱟ ᱩᱛᱩᱭ ᱢᱮ, ᱵᱟᱠᱷᱟᱱ ᱤᱱᱟᱹ ᱵᱮᱥ ᱡᱤᱞ ᱠᱷᱟᱨᱟᱯ ᱩᱛᱟᱹᱨᱚᱜᱼᱟ ᱯᱩᱨᱟᱹ᱾ ᱦᱳᱭ᱾ ᱵᱟᱝ, ᱥᱟᱹᱨᱤ ᱠᱟᱛᱷᱟ ᱟᱞᱚᱯᱮ ᱵᱷᱟᱵᱮ ᱡᱮ ᱤᱧ ᱫᱚ ᱮᱲᱮ ᱠᱟᱛᱷᱟ᱾ ᱴᱷᱤᱠ ᱜᱮᱭᱟ᱾ ᱟᱨ ᱱᱚᱜᱼᱚᱭ ᱱᱩᱭ ᱦᱚᱸ ᱥᱚ ᱛᱮ ᱯᱩᱨᱟᱹ ᱵᱮᱨᱮᱫ ᱩᱛᱟᱹᱨ ᱮᱱᱟ᱾ ᱪᱮᱫ ᱠᱚ ᱡᱚᱢᱮᱜᱼᱟ ᱠᱚ? ᱤᱧ ᱫᱚ ᱵᱟᱠᱚ ᱮᱢᱟᱹᱧ ᱠᱟᱱᱟ ᱠᱚ᱾ ᱛᱟᱭ ᱛᱚ, ᱟᱢ ᱡᱚᱢᱟᱢ? ᱥᱩᱠᱨᱤ ᱡᱤᱞ ᱡᱚᱢᱟᱢ? ᱡᱚᱢᱟᱢ ᱛᱚ? ᱟᱢ ᱦᱚᱸ ᱡᱚᱢ ᱦᱚᱪᱚ ᱢᱤᱭᱟᱹᱧ, ᱪᱮᱫ ᱦᱚᱪᱚ ᱢᱤᱭᱟᱹᱧ᱾ ᱮᱸ ᱠᱚᱫᱚ ᱵᱟᱝᱟ᱾ ᱟᱹᱰᱤ ᱥᱤᱵᱤᱞ, ᱥᱤᱵᱤᱞ, ᱥᱩᱠᱨᱤ ᱡᱤᱞ ᱟᱹᱰᱤ ᱥᱤᱵᱤᱞ ᱡᱤᱞ, ᱴᱮᱥᱴᱤ ᱡᱤᱞ᱾ ᱤᱧ ᱠᱚᱫᱚ ᱵᱟᱹᱧ ᱡᱚᱢᱟ᱾ ᱡᱚᱢᱟᱭ, ᱡᱷᱚᱛᱚ ᱡᱚᱢᱟᱭ, ᱡᱚᱢᱟᱢ ᱛᱚ? ᱵᱩᱰᱷᱤ ᱵᱟᱭ ᱡᱚᱢᱟ, ᱥᱩᱠᱨᱤ ᱡᱤᱞ, ᱜᱩᱰᱩ ᱡᱤᱞ, ᱛᱚᱨᱦᱚᱫ ᱡᱤᱞ, ᱨᱩᱸᱰᱟᱹ ᱡᱤᱞ, ᱡᱷᱚᱛᱚ ᱡᱚᱢ ᱦᱚᱪᱚ ᱢᱮ᱾ ᱟᱨ ᱨᱟᱴᱟ ᱡᱤᱞ ᱠᱚ᱾ ᱪᱮᱫ ᱵᱤᱱ ᱯᱟᱸᱡᱟᱭᱮᱫᱼᱟ? ᱤᱱᱟᱹ ᱪᱮᱫ ᱵᱤᱱ ᱯᱟᱸᱡᱟᱭᱮᱫᱼᱟ? ᱵᱟᱝ, ᱠᱟᱰᱨᱚ ᱠᱟᱰᱨᱚ ᱟᱸᱡᱚᱢ ᱠᱮᱫ ᱫᱚ᱾ ᱟᱹᱞᱤᱧ ᱚᱠᱟ ᱢᱤᱥ ᱟᱠᱟᱫ ᱞᱤᱧ ᱥᱮ ᱪᱮᱫ ᱡᱚᱢ ᱨᱮ? ᱠᱟᱰᱨᱚ ᱠᱟᱰᱨᱚ ᱢᱟ ᱟᱹᱞᱤᱧᱟᱜ ᱦᱚᱸ ᱵᱟᱝ ᱛᱟᱦᱮᱸ ᱞᱮᱱᱟ᱾ ᱪᱮᱫᱠᱟ ᱦᱩᱭ ᱟᱠᱟᱱᱟ? ᱵᱮᱥ ᱜᱮ ᱦᱩᱭ ᱠᱟᱱᱟ, ᱟᱫᱚ ᱤᱧ ᱢᱟ ᱵᱟᱵᱤᱱ ᱠᱩᱞᱤᱧ ᱠᱟᱱᱟ, ᱦᱟᱸᱰᱮ ᱫᱚ ᱪᱮᱫ ᱵᱤᱱ ᱯᱟᱸᱡᱟᱭ? ᱦᱳᱭ, ᱤᱧ ᱦᱚᱸ ᱧᱮᱞᱤᱧ ᱞᱟᱹᱜᱤᱫ, ᱚᱠᱟ ᱢᱤᱥ ᱟᱠᱟᱱᱟ ᱥᱮ ᱪᱮᱫ, ᱟᱹᱞᱤᱧ ᱚᱠᱟ ᱵᱟᱹᱞᱤᱧ ᱧᱟᱢ ᱟᱠᱟᱫ ᱞᱤᱧ, ᱠᱟᱰᱨᱚ ᱠᱟᱰᱨᱚ ᱵᱚᱰᱤ ᱡᱩᱨ ᱥᱚᱠᱛᱚ ᱜᱮ ᱟᱸᱡᱚᱢᱮᱱᱟ ᱛᱚ᱾ ᱟᱨ ᱥᱚᱦᱟᱜᱤ ᱫᱚ ᱱᱚᱛᱮ ᱨᱮ᱾ ᱦᱮᱸ? ᱪᱮᱫᱠᱟ ᱦᱩᱭ ᱟᱠᱟᱱᱟ? ᱛᱚ, ᱱᱟᱣᱟ ᱥᱮᱨᱢᱟ ᱯᱩᱭᱞᱩ ᱫᱤᱱ, ᱱᱟᱣᱟ ᱥᱮᱨᱢᱟ ᱨᱮᱱᱟᱜ ᱯᱩᱭᱞᱩ ᱫᱤᱱ ᱯᱩᱨᱟᱹ ᱯᱷᱟᱴᱟᱯᱷᱟᱴᱤ᱾ ᱥᱩᱠᱨᱤ ᱡᱤᱞ ᱥᱟᱞᱟᱜ ᱯᱩᱨᱟᱹ᱾ ᱥᱟᱹᱜᱩᱱ ᱥᱤᱸᱜᱟᱹᱲ᱾ ᱛᱚ ᱱᱚᱜᱼᱚᱭ ᱮᱱᱟᱝ ᱢᱟ ᱡᱚᱢ ᱵᱟᱲᱟ ᱠᱟᱛᱮ ᱡᱷᱚᱛᱚ ᱡᱟᱹᱯᱤᱫ ᱞᱮᱭᱟ ᱞᱮ, ᱨᱮᱥᱴ ᱠᱚ ᱦᱟᱛᱟᱣᱮᱫ ᱛᱟᱦᱮᱱᱟᱞᱮ᱾ ᱟᱨ ᱱᱚᱜᱼᱚᱭ ᱧᱮᱞ ᱛᱟᱵᱚᱱ ᱯᱮ, ᱱᱤᱛᱚᱜ ᱜᱮ ᱡᱟᱹᱯᱤᱫ ᱠᱷᱚᱱ ᱵᱮᱨᱮᱫ ᱟᱠᱟᱱᱟᱭ ᱟᱨ ᱵᱤᱴᱤ ᱫᱚ ᱮᱠᱷᱚᱱᱳ ᱡᱟᱹᱯᱤᱫᱮᱫ ᱜᱮᱭᱟᱭ᱾ ᱩᱱᱤ ᱦᱚᱸᱭ ᱥᱟᱹᱜᱩᱱ ᱥᱤᱸᱜᱟᱹᱲ ᱞᱟᱹᱭ ᱠᱮᱫ ᱯᱮᱭᱟ᱾ ᱟᱨ ᱱᱩᱠᱤᱱ ᱵᱟᱨ ᱦᱚᱲ ᱮᱱᱟᱝ ᱠᱷᱚᱱ ᱮᱰᱤᱴ ᱨᱮ ᱪᱷᱩᱴᱟᱹᱣ ᱠᱟᱱᱟ ᱠᱤᱱ, ᱟᱹᱰᱤ ᱜᱟᱱ ᱢᱮᱦᱱᱚᱛ ᱪᱷᱩᱴᱟᱹᱣ ᱠᱟᱱᱟ ᱠᱤᱱ᱾ ᱱᱮ, ᱟᱯᱮ ᱞᱟᱹᱜᱤᱫ ᱠᱟᱹᱴᱤᱡ ᱡᱚᱢᱟᱜ ᱠᱚ ᱵᱮᱵᱚᱥᱛᱷᱟ ᱟᱠᱟᱫᱟᱹᱧ, ᱡᱚᱢ ᱛᱟᱵᱚᱱ ᱯᱮ᱾ ᱪᱮᱫ ᱪᱮᱫ ᱡᱚᱢᱟ ᱯᱮ? ᱵᱟᱨᱭᱟ ᱵᱟᱨᱭᱟ ᱠᱟᱛᱮ ᱢᱮᱱᱟᱜᱼᱟ, ᱚᱠᱟ ᱠᱩᱥᱤᱜ ᱠᱷᱟᱱ᱾ ᱟᱢ ᱫᱚ ᱚᱠᱟ? ᱢᱤᱫᱴᱟᱝ ᱜᱮ ᱧᱟᱢᱟᱢ᱾ ᱟᱹᱵᱤᱱ? ᱤᱧ ᱫᱚ ᱵᱟᱝ ᱡᱚᱢᱟᱹᱧ, ᱟᱹᱵᱤᱱ ᱵᱟᱨᱭᱟ ᱟᱨ ᱢᱟ ᱢᱤᱫᱴᱟᱝ ᱮᱢᱟᱭ ᱢᱮ᱾ ᱟᱨ ᱪᱮᱫ ᱡᱚᱢᱟᱢ? ᱚᱠᱟ? ᱞᱟᱹᱭ ᱢᱮ᱾ ᱞᱟᱹᱭ ᱢᱮ᱾ ᱡᱚᱢ ᱯᱮ᱾ ᱪᱮᱫ ᱠᱟᱱᱟ ᱚᱱᱟ ᱫᱚ? ᱩᱱᱤ ᱪᱮᱫᱠᱟ ᱠᱚᱭᱚᱜ ᱟᱠᱟᱭ? ᱚ ᱢᱟ᱾ ᱯᱩᱨᱟᱹ ᱢᱟ ᱥᱮᱱ ᱜᱮ ᱠᱚᱭᱚᱜᱟᱭ, ᱦᱮᱸ, ᱮᱠᱞᱟ ᱮᱠᱞᱟ ᱡᱚᱢᱮ᱾ ᱩᱱᱤ ᱵᱩᱲᱦᱤ ᱮᱠᱞᱟ ᱮᱠᱞᱟ ᱡᱚᱢᱮᱜᱼᱟᱭ᱾ ᱛᱟᱯᱚᱨᱮ ᱠᱚᱯᱤ ᱢᱮ᱾ ᱵᱟᱯ ᱨᱮ, ᱢᱩᱪᱩᱨ, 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 ᱢᱩᱪᱩᱨ ᱡᱚᱢ ᱨᱮᱜᱮ ᱢᱮᱱᱟᱭᱟ᱾ ᱛᱚ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱟᱥᱟ ᱤᱧ ᱱᱚᱣᱟ ᱵᱷᱤᱰᱤᱭᱳ ᱠᱩᱥᱤᱭᱟᱜᱼᱟ ᱯᱮ᱾ ᱱᱚᱝᱠᱟ ᱜᱮ ᱦᱩᱰᱤᱧ ᱥᱟ ᱢᱤᱫᱴᱤᱡ ᱱᱤᱭᱩ ᱤᱭᱟᱨ ᱛᱟᱦᱮᱸ ᱞᱮᱱᱟ, ᱱᱟᱣᱟ ᱥᱮᱨᱢᱟ ᱢᱤᱫᱴᱤᱡ ᱢᱟᱱᱟᱣ ᱠᱮᱜᱼᱟ ᱞᱮ᱾ ᱚᱠᱟ ᱥᱮᱱ ᱦᱚᱸ ᱵᱟᱞᱮ ᱪᱟᱞᱟᱣ ᱫᱟᱲᱮᱭᱟᱜ ᱠᱟᱱᱟᱞᱮ, ᱵᱤᱴᱤ ᱢᱟ ᱦᱩᱰᱤᱧ ᱜᱮ ᱛᱟᱹᱞᱤᱧᱟ᱾ ᱛᱚ ᱱᱚᱰᱮ ᱜᱮ ᱢᱟᱱᱟᱣ ᱠᱮᱜᱼᱟ ᱞᱮ᱾ ᱟᱥᱟᱭᱮᱱᱟ ᱵᱷᱤᱰᱤᱭᱳ ᱠᱩᱥᱤᱭᱟᱜᱼᱟ ᱯᱮ᱾ ᱫᱮᱠᱷᱟ ᱵᱚᱱ ᱱᱟᱦᱟᱜ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ, ᱥᱟᱹᱜᱩᱱ ᱧᱤᱫᱟᱹ᱾ ᱟᱨ ᱢᱤᱫ ᱡᱮᱠᱷᱟ ᱥᱟᱱᱟᱢ ᱠᱚᱜᱮ ᱥᱟᱹᱜᱩᱱ ᱱᱟᱣᱟ ᱥᱮᱨᱢᱟ, ᱦᱮᱯᱤ ᱱᱤᱭᱩ ᱤᱭᱟᱨ᱾ ᱡᱚᱛᱚ ᱠᱚᱜᱮ ᱥᱟᱹᱜᱩᱱ ᱱᱟᱣᱟ ᱥᱮᱨᱢᱟ 2025᱾ Happy New Year. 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 Happy New Year.